ᱚᱠᱟᱨᱮᱧ ᱦᱮᱡ ᱮᱱᱟ, ᱦᱮᱸ? ᱮ ᱵᱟᱵᱟ, ᱟᱸᱫᱷᱟ ᱛᱮ ᱟᱭᱳᱫᱷᱭᱟ ᱨᱮᱭᱟᱜ ᱨᱟᱢ ᱢᱚᱱᱫᱤᱨ ᱛᱚᱨ ᱵᱟᱹᱧ ᱵᱷᱩᱞᱚᱭᱮᱱᱟ? ᱚᱠᱚᱨᱮ ᱠᱚ ᱡᱚᱠᱷᱚᱱ ᱚᱸᱰᱮᱧ ᱵᱚᱞᱚ ᱠᱚᱜᱼᱟ, ᱟᱜ ᱥᱟᱨ ᱵᱟᱞᱟᱧ ᱧᱟᱢ ᱠᱮᱠᱚ᱾ ᱮ ᱵᱟᱵᱟ, ᱱᱚᱸᱰᱮ ᱢᱟ ᱮᱠᱮᱱ ᱞᱚᱸᱰᱚ ᱞᱚᱸᱰᱚ ᱠᱚ ᱵᱮᱸᱜᱮᱫ ᱟᱠᱟᱫ᱾ ᱪᱤᱞᱤ ᱠᱟᱱᱟ ᱠᱚ ᱦᱳ? ᱮᱠᱮᱱ ᱮᱸᱜᱟ ᱯᱩᱥᱤ᱾ ᱦᱮᱸ, ᱱᱚᱛᱮ ᱦᱚᱸ ᱢᱮᱱᱟᱜ ᱠᱚᱣᱟ᱾ ᱱᱚᱛᱮ ᱫᱚ ᱪᱤᱞᱤ ᱱᱩᱠᱩ ᱫᱚ? ᱮᱠᱮᱱ ᱟᱹᱰᱤᱭᱟᱹ ᱜᱩᱰᱩ᱾ ᱮᱸᱜᱟ ᱯᱩᱥᱤ ᱟᱹᱰᱤᱭᱟᱹ ᱜᱩᱰᱩ ᱪᱮᱫ ᱠᱚ ᱵᱤᱪᱟᱹᱨᱚᱜ ᱠᱟᱱᱟ, ᱦᱮᱸ? ᱯᱟᱞᱮ ᱱᱚᱣᱟ ᱠᱩᱲᱦᱟᱹ ᱨᱮ ᱵᱟᱠᱚ ᱧᱮᱞ ᱧᱟᱢᱮᱫ ᱛᱮ ᱟᱹᱛᱤᱧ ᱡᱚᱢ ᱵᱟᱠᱚ ᱧᱟᱢ ᱮᱫᱟ, ᱚᱱᱟ ᱨᱮᱭᱟᱜ ᱢᱤᱴᱤᱝ ᱦᱩᱭᱩᱜ ᱠᱟᱱᱟ ᱥᱮ ᱪᱮᱫ, ᱦᱮᱸ? ᱪᱤᱠᱟᱹᱭᱟᱢ ᱵᱷᱟᱹᱭ, ᱡᱷᱟᱲᱠᱷᱚᱸᱰ ᱫᱤᱥᱚᱢ ᱨᱮ ᱡᱚᱱᱚᱢ ᱠᱟᱛᱮ ᱫᱚᱢᱮ ᱠᱚᱥᱴᱚ᱾ ᱤᱧ ᱦᱚᱸ ᱨᱮᱭᱟᱲ ᱛᱮ ᱩᱰᱩᱠᱚᱜ ᱵᱟᱹᱧ ᱢᱮᱱ ᱞᱮᱜᱼᱟ᱾ ᱨᱮᱭᱟᱲ ᱛᱮ ᱪᱮᱫᱟᱜ ᱮᱢ ᱩᱰᱩᱠᱚᱜᱼᱟ? ᱢᱟᱱᱮ ᱱᱚᱸᱰᱮ ᱠᱷᱚᱱᱟᱜ ᱫᱚ ᱵᱟᱝ, ᱤᱧ ᱜᱚᱜᱚᱣᱟᱜ ᱞᱟᱡ ᱠᱷᱚᱡ ᱩᱰᱩᱠᱚᱜ ᱵᱟᱹᱧ ᱢᱮᱱ ᱞᱮᱫᱟ᱾ ᱦᱮᱸ? ᱵᱷᱤᱛᱨᱤ ᱨᱮ ᱫᱚᱠᱟᱱ ᱠᱚᱦᱚᱸ ᱵᱟᱹᱱᱩᱜᱼᱟ᱾ ᱤᱧ ᱜᱚᱜᱚᱣᱟᱜ ᱞᱟᱡ ᱨᱮ ᱫᱚᱠᱟᱱ ᱠᱚᱦᱚᱸ ᱵᱟᱹᱱᱩᱜᱼᱟ, ᱠᱤᱪᱨᱤᱡ ᱠᱚᱦᱚᱸ ᱵᱟᱹᱱᱩᱜ ᱛᱤᱧᱟ, ᱨᱮᱭᱟᱲ ᱨᱮᱧ ᱩᱰᱩᱠᱚᱜᱼᱟ? ᱮ ᱵᱟᱵᱟ, ᱪᱤᱠᱟᱹᱭᱟᱢ, ᱡᱟᱱᱟᱢ ᱢᱟᱧ ᱡᱟᱱᱟᱢ ᱱᱟ, ᱢᱮᱱᱠᱷᱟᱱ ᱯᱟᱹᱨᱣᱟᱹ ᱧᱩ ᱨᱮᱭᱟᱜ, ᱪᱟᱠᱷᱱᱟ ᱡᱚᱢ ᱨᱮᱭᱟᱜ, ᱟᱨᱦᱚᱸ ᱱᱮᱛᱟᱨ ᱢᱟ ᱡᱚᱛᱚ ᱠᱚᱲᱟ ᱜᱮ ᱱᱚᱜᱼᱚ ᱱᱚᱣᱟ ᱢᱮᱱᱟᱜ ᱛᱟᱠᱚᱣᱟ᱾ ᱤᱧᱟᱹᱜ ᱢᱟ ᱵᱟᱹᱱᱩᱜᱼᱟ, ᱱᱤᱭᱟᱹ ᱦᱚᱸ ᱵᱟᱹᱱᱩᱜ ᱛᱤᱧᱟ ᱤᱧᱟᱹᱜ ᱢᱟ᱾ ᱦᱮᱸ? ᱱᱤᱭᱟᱹ ᱫᱚ ᱢᱟᱱᱮ ᱚᱱᱟ ᱜᱩᱛᱩ ᱥᱟᱲ ᱵᱟᱞᱟ ᱪᱮᱫ ᱠᱚ ᱢᱮᱱᱟ, ᱢᱳᱵᱟᱭᱤᱞ, ᱢᱳᱵᱟᱭᱤᱞ᱾ ᱠᱩᱲᱤ ᱠᱚᱧ ᱧᱮᱞ ᱟᱠᱟᱫ ᱠᱚᱣᱟ, ᱵᱟᱨ ᱢᱟᱹᱱᱟᱹ ᱠᱚ ᱴᱩᱸᱰᱩ ᱞᱮᱠᱷᱟᱱ ᱜᱮᱠᱚ ᱴᱩᱸᱰᱩ ᱵᱤᱸᱰᱩᱡ ᱪᱟᱵᱟᱭᱟ᱾ ᱦᱳᱭ᱾ ᱛᱚᱵᱮ ᱱᱟᱛᱮ ᱦᱚᱸ ᱛᱟᱭᱚᱢ ᱥᱮᱫ ᱦᱚᱸᱢ ᱧᱮᱞᱟ ᱵᱷᱩᱜᱟᱹᱜ, ᱱᱟᱛᱮ ᱦᱚᱸᱢ ᱧᱮᱞᱟ ᱦᱟᱱᱛᱮ ᱪᱟᱜᱟᱲ ᱜᱮᱭᱟ ᱪᱮᱛᱟᱱ ᱥᱮᱫ, ᱟᱨ ᱠᱚ ᱢᱮᱱᱟ ᱫᱮᱱ ᱟᱨᱦᱚᱸ ᱮᱴᱟᱜᱟᱜ ᱰᱤᱥᱤᱯᱞᱤᱱ ᱤᱧ ᱵᱚᱫᱚᱞᱟ᱾ ᱰᱤᱥᱯᱞᱤᱱ, ᱰᱤᱥᱯᱞᱮ, ᱰᱤᱥᱯᱞᱮ᱾ ᱤᱱᱟᱹ ᱢᱮᱱᱟ ᱰᱤᱥᱤᱯᱞᱤᱱ᱾ ᱮ ᱵᱟᱵᱟ, ᱪᱤᱠᱟᱹᱭᱟᱢ, ᱚᱱᱟ ᱠᱤᱪᱨᱤᱡ ᱠᱚᱦᱚᱸ ᱵᱟᱝ ᱠᱩᱞᱟᱹᱜ ᱠᱟᱱ ᱛᱤᱧᱟ ᱵᱷᱟᱹᱭ᱾ ᱞᱟᱸᱫᱟᱭ ᱫᱟᱢ ᱥᱮ ᱯᱮ ᱞᱟᱸᱫᱟᱭ ᱫᱟᱢ? ᱦᱮᱸ? ᱱᱚᱰᱮ ᱤᱧ ᱨᱮᱭᱟᱲ ᱛᱤᱧ ᱯᱟᱸᱫᱟᱭ ᱫᱟ᱾ ᱪᱮᱫ ᱮᱢ ᱢᱮᱱᱟ ᱵᱷᱟᱹᱭ? ᱮᱸᱜᱟ ᱢᱮ ᱠᱤᱪᱨᱤᱡ ᱠᱚᱦᱚᱸ ᱵᱟᱝ, ᱞᱟᱹᱭᱟᱢ ᱠᱟᱹᱱᱟᱹᱧ, 5 ᱫᱤᱱ ᱞᱟᱦᱟᱨᱮ ᱱᱚᱜᱼᱚ ᱱᱤᱭᱟᱹ ᱥᱩᱨᱩᱡᱽᱢᱩᱱᱤᱭᱟᱜ ᱠᱩᱢᱵᱽᱲᱩ ᱠᱟᱛᱮ, ᱛᱟᱥᱮ ᱠᱷᱚᱱ ᱠᱩᱢᱵᱽᱲᱩ ᱠᱟᱛᱮᱧ ᱦᱚᱨᱚᱜ ᱞᱮᱜᱼᱟ᱾ ᱱᱚᱣᱟ ᱵᱤᱫᱷᱣᱟᱹ ᱦᱚᱸ ᱟᱞᱮᱨᱮᱱ ᱵᱩᱰᱷᱤ ᱜᱟᱹᱭ ᱵᱩᱥᱩᱵ ᱤᱧ ᱮᱢᱟ ᱫᱮᱭᱟ, ᱩᱱᱤ ᱦᱚᱸ ᱚᱱᱟ ᱡᱚᱠᱷᱚᱱᱤᱧ ᱮᱢᱟᱭ ᱠᱟᱱ ᱛᱟᱦᱮᱸ, ᱚᱱᱟ ᱥᱚᱢᱚᱭ ᱜᱮ ᱦᱩᱴᱤᱡ ᱠᱮᱫᱟ᱾ ᱱᱟᱜᱼᱟ ᱱᱟᱰᱮ ᱞᱮ ᱠᱟᱱᱟ, ᱫᱮᱨᱮᱧ ᱢᱟ ᱯᱷᱟᱥᱟᱣᱮᱱ ᱛᱟᱭᱟ, ᱥᱚᱵᱽᱡᱤ ᱡᱷᱚᱞᱟ ᱞᱮᱠᱟᱭ ᱛᱮᱣᱮᱧ ᱤᱫᱤ ᱠᱟᱫ᱾ ᱜᱚᱴᱟ ᱵᱟᱲᱜᱮ ᱞᱟᱛᱟᱨ ᱛᱮᱣᱮᱧ ᱵᱟᱲᱟᱭᱮᱫᱤᱧ ᱠᱟᱱᱟ ᱱᱚᱜᱼᱚ ᱱᱚᱝᱠᱟ᱾ ᱵᱤᱫᱷᱣᱟᱹ ᱫᱚ ᱵᱟᱢ ᱨᱟᱸᱜᱟ ᱥᱟᱞᱟ, ᱢᱤᱫᱴᱟᱝ ᱠᱩᱲᱤᱭᱟᱜ ᱱᱚᱡᱚᱨ ᱵᱟᱝ ᱞᱟᱜᱟᱣ ᱞᱮᱱᱟ, ᱵᱩᱰᱷᱤ ᱜᱟᱹᱭᱟᱜ ᱱᱚᱡᱚᱨ ᱞᱟᱜᱟᱣ ᱠᱟᱱᱟ ᱱᱟᱜᱼᱟ ᱱᱟᱰᱮ ᱭᱟ᱾ ᱦᱮᱸ? ᱱᱚᱸᱰᱮ ᱪᱮ ᱪᱟᱜᱟᱲ ᱜᱚᱜ ᱠᱟᱜ ᱛᱤᱧ ᱫᱚ᱾ ᱚᱲᱮᱡ ᱠᱮᱫᱟᱭ᱾ ᱛᱤᱱᱟᱹᱜ ᱥᱟᱞᱟ ᱫᱟᱨᱡᱤ ᱴᱷᱮᱱ ᱤᱫᱤ ᱞᱮᱫᱟ ᱢᱤᱫ ᱫᱷᱟᱣ, ᱫᱟᱨᱡᱤ ᱦᱚᱸ ᱭᱟ ᱵᱟᱠᱚ ᱤᱫᱤ ᱞᱮᱫ ᱠᱟᱱ ᱱᱚᱸᱰᱮ ᱨᱚᱨᱚᱜ ᱢᱟ᱾ ᱢᱮᱱ ᱫᱟᱠᱚ ᱥᱩᱛᱟᱹᱢ ᱵᱟᱝ ᱠᱩᱞᱟᱹᱜᱼᱟ᱾ ᱦᱮᱸ? ᱤᱱᱟᱹᱜ ᱵᱤᱫᱷᱣᱟᱹ ᱫᱟᱨᱡᱤ ᱢᱮᱱᱫᱟ, "ᱪᱮᱫ ᱞᱟᱹᱜᱤᱫ ᱛᱚᱵᱮ ᱚᱱᱟ ᱥᱩᱭ ᱫᱚ ᱢᱮᱱᱟᱜ ᱛᱟᱢᱟ ᱱᱚᱝᱠᱟ, ᱱᱚᱝᱠᱟᱱᱟᱜ ᱫᱚ? ᱚᱸᱰᱮᱢ ᱞᱮᱵᱮᱫ ᱫᱟ ᱟᱨ ᱱᱚᱝᱠᱟᱜ ᱠᱟᱱᱟ?" ᱞᱟᱦᱟ ᱥᱟᱨᱟ ᱢᱚᱱᱮ ᱛᱤᱧ ᱢᱮᱱᱫᱟ, "ᱢᱩ ᱟᱨ ᱞᱟᱝ ᱱᱟᱹᱛᱷᱩ ᱞᱟᱝ ᱥᱤᱞᱟᱹᱭ ᱛᱟᱢᱟ ᱟᱢ᱾ ᱚᱠᱚᱭ ᱦᱚᱸ ᱵᱟᱢ ᱢᱮᱛᱟ ᱠᱚᱣᱟ᱾ ᱪᱤᱠᱟᱹᱭᱟᱢ, ᱰᱟᱠᱛᱚᱨ ᱠᱟᱹᱱᱟᱹᱧ ᱵᱷᱟᱹᱭ, ᱡᱟ ᱠᱩᱪᱷᱩ 1 ᱴᱟᱠᱟ 2 ᱴᱟᱠᱟ ᱦᱩᱭᱩᱜᱼᱟ᱾ ᱪᱤᱠᱟᱹᱭᱟᱢ, ᱨᱟᱨᱟᱱ ᱦᱚᱸ ᱵᱟᱹᱧ ᱵᱟᱰᱟᱭᱟ, ᱥᱩᱥᱩᱭ ᱠᱚᱦᱚᱸ ᱵᱟᱹᱧ ᱵᱟᱰᱟᱭᱟ, ᱟᱞᱚᱢ ᱨᱟᱸᱜᱟᱣ ᱦᱚᱪᱚᱧᱟ, ᱛᱚᱛᱠᱟᱨ ᱞᱟᱝ ᱚᱛᱟ ᱵᱤᱫ ᱟᱢᱟ᱾ ᱛᱚᱵᱮ ᱞᱮ ᱧᱤᱨ ᱵᱤᱫ ᱠᱟᱛᱮ ᱠᱟᱹᱬᱤ ᱥᱟᱫᱚᱢ ᱞᱮᱠᱟ ᱯᱤᱰᱜᱟᱹᱣ ᱟᱛᱮᱢ ᱧᱤᱨᱟ᱾" ᱟᱪᱪᱷᱟᱧ ᱧᱮᱞ ᱞᱮᱠᱚ ᱜᱮ ᱠᱟᱹᱴᱤᱡ, ᱛᱤᱱᱟᱹᱜ ᱜᱟᱱ ᱠᱚ ᱦᱤᱡᱩᱜ ᱠᱟᱱᱟ᱾ ᱮ ᱵᱟᱵᱟ, ᱮ ᱥᱩᱨᱩᱡᱽ, ᱮ ᱚᱱᱤᱛᱟ, ᱟᱢ ᱢᱤᱨᱜᱤ ᱨᱟᱱᱤᱧ ᱮᱢᱟᱢᱮ ᱛᱟᱦᱮᱱᱟ ᱥᱮ? ᱟᱢ ᱴᱷᱮᱱ 10 ᱴᱟᱠᱟᱧ ᱧᱟᱢᱟ ᱵᱟᱹᱠᱤᱭᱟ᱾ ᱤᱢᱟᱹᱧ, ᱵᱟᱝᱟ, ᱛᱤᱦᱤᱧ ᱫᱚ ᱤᱢᱟᱹᱧ ᱢᱮ, ᱪᱮᱫᱟᱜ ᱱᱚᱜᱼᱟ ᱱᱚᱰᱮ ᱤᱧ ᱦᱚᱸ ᱨᱚᱜ ᱦᱚᱪᱚᱭ ᱦᱩᱭᱩᱜ ᱛᱤᱧᱟ᱾ ᱤᱧᱟᱹᱜ ᱛᱟᱠᱞᱤᱯ ᱵᱩᱡᱷᱟᱹᱣ ᱢᱮ, ᱚᱱᱤᱛᱟ᱾ ᱥᱩᱱᱩᱡ ᱚᱛᱟ, ᱦᱳ, ᱥᱩᱱᱩᱡ ᱚᱛᱟ᱾ ᱥᱩᱱᱤᱛᱟ, ᱟᱢ ᱦᱚᱸ᱾ ᱠᱚᱲᱟ ᱯᱚᱴᱟ ᱨᱟᱱᱮ ᱠᱚᱭ ᱞᱮᱫᱤᱧᱟ, ᱦᱳᱭ᱾ ᱠᱚᱲᱟᱭ ᱯᱚᱴᱟᱣ ᱞᱮᱫᱮᱭᱟ ᱥᱮ ᱵᱟᱭ ᱯᱚᱴᱟᱣ ᱞᱮᱫᱮᱭᱟ, ᱟᱡ ᱵᱟᱵᱟᱭ ᱠᱚᱴᱟᱵ ᱠᱮᱫᱮᱭᱟ᱾ ᱪᱤᱠᱟᱹᱭᱟᱢ? ᱚᱱᱟ ᱛᱮᱜᱮ ᱯᱟᱞᱮ ᱯᱚᱭᱥᱟ ᱵᱟᱭ ᱤᱢᱟᱹᱧ ᱠᱟᱱᱟ᱾ ᱟᱪᱪᱷᱟᱧ ᱧᱮᱞ ᱞᱮᱠᱚ ᱜᱮ ᱛᱤᱱᱟᱹᱜ ᱜᱟᱱ ᱜᱟᱹᱭᱠᱤ ᱠᱚ ᱦᱤᱡᱩᱜ ᱠᱟᱱᱟ᱾ ᱦᱮᱞᱳ᱾ ᱮ ᱠᱩᱪᱨᱤ ᱜᱟᱛᱮ, ᱠᱚᱭᱚᱜ ᱢᱮᱥᱮ ᱱᱚᱛᱮ, ᱥᱟᱨ ᱥᱟᱹᱜᱩᱱ ᱪᱤᱴᱷᱤ ᱥᱟᱠᱟᱢ ᱥᱮᱴᱮᱨᱮᱱᱟ᱾ ᱪᱚᱞᱚ ᱪᱩᱨᱤ ᱜᱟᱯᱟ ᱜᱮᱞᱟᱝ ᱟᱹᱜᱤᱨᱚᱜᱼᱟ᱾ ᱠᱚᱣᱟ, ᱤᱧ ᱦᱚᱸ ᱵᱟᱹᱧ ᱵᱩᱡᱷᱟᱹᱣ ᱧᱟᱢᱟ᱾ ᱟᱫᱚ ᱢᱟᱥᱮ ᱥᱟᱱᱟᱢ ᱜᱟᱛᱮ ᱠᱩᱲᱤ ᱠᱚ ᱵᱟᱹᱜᱤ ᱪᱟᱵᱟ ᱟᱹᱫᱤᱧᱟ ᱢᱮᱞᱟ ᱧᱮᱞ᱾ ᱟᱨ ᱤᱧ ᱫᱚ ᱦᱟᱱᱮ ᱤᱧ ᱜᱚᱜᱚᱭ ᱢᱤᱛᱟᱹᱧ ᱠᱟᱱᱟ, ᱤᱧ ᱫᱚ ᱠᱟᱹᱴᱤᱡ ᱢᱚᱡᱽ ᱵᱟᱹᱧ ᱟᱹᱭᱠᱟᱹᱣ ᱫᱟ, ᱛᱷᱚᱲᱟ ᱵᱟᱡᱟᱨ ᱥᱮᱫ ᱪᱟᱞᱟᱜ ᱢᱮ, ᱡᱟᱦᱟᱱᱟᱜ ᱨᱟᱱ ᱠᱚ ᱟᱹᱜᱩ ᱛᱟᱱᱟᱹᱧ ᱢᱮ᱾ ᱟᱫᱚ ᱤᱧ ᱫᱚ ᱱᱚᱛᱮ ᱦᱚᱸᱜᱼᱚᱭ ᱤᱧ ᱦᱮᱡ ᱟᱠᱟᱱᱟ, ᱚᱱᱟ ᱠᱷᱟᱹᱛᱤᱨ ᱛᱮ ᱢᱮᱞᱟ ᱧᱮᱞ ᱵᱟᱹᱧ ᱪᱟᱞᱟᱣ ᱫᱟᱲᱮ ᱠᱟᱜᱼᱟ᱾ ᱟᱫᱚ ᱱᱚᱣᱟ ᱠᱚᱨᱮ ᱢᱟ ᱪᱮᱫ ᱡᱟᱭᱜᱟ ᱦᱚᱸ ᱵᱟᱹᱧ ᱧᱮᱞ ᱠᱟᱜᱼᱟ᱾ ᱟᱫᱚ ᱚᱠᱚᱭᱤᱧ ᱠᱩᱞᱤ ᱠᱚᱣᱟ? ᱟᱹᱰᱤ ᱡᱤᱞᱤᱧ ᱨᱮ ᱢᱤᱫ ᱦᱚᱲᱮ ᱫᱩᱲᱩᱵ ᱟᱠᱟᱱᱟ᱾ ᱦᱟᱯᱮ, ᱩᱱᱤᱧ ᱠᱩᱞᱤ ᱠᱟᱭ ᱨᱮᱜᱮ ᱥᱮ ᱪᱮᱫ ᱮ ᱪᱤᱠᱟᱹᱭᱮᱜᱼᱟ᱾ ᱢᱟᱱᱟ, ᱱᱩᱭ ᱫᱚ ᱟᱨᱦᱚᱸ ᱪᱤᱞᱤ? ᱦᱟᱯᱮ, ᱢᱟᱲᱟᱝ ᱱᱩᱭ ᱜᱮ ᱞᱮᱠᱟᱧ ᱠᱩᱞᱤ ᱠᱟᱭ ᱨᱮᱜᱮ᱾ ᱟᱫᱚ ᱩᱱᱤ ᱫᱚᱧ ᱠᱩᱞᱤᱭᱮᱭᱟ ᱦᱟᱸᱜ᱾ ᱮ ᱟᱭ! ᱟᱭ ᱜᱤᱫᱽᱨᱟᱹ! ᱱᱩᱭ ᱫᱚ ᱢᱮᱫ ᱢᱮᱱᱟᱜ ᱛᱟᱭᱟ ᱥᱮ ᱵᱟᱹᱱᱩᱜ ᱛᱟᱭᱟ? ᱛᱷᱚᱲᱟ ᱜᱟᱱ ᱦᱚᱸ ᱵᱟᱭ ᱫᱤᱥᱟᱹᱭᱮᱫ ᱠᱟᱱ ᱫᱚ᱾ ᱪᱮᱫᱟᱭ ᱳᱭ? ᱢᱟᱥᱮ ᱟᱪᱪᱷᱟ, ᱟᱫᱚ ᱚᱠᱟ ᱞᱮᱠᱟᱧ ᱦᱚᱦᱚᱭᱟ? ᱦᱟᱯᱮ ᱪᱟᱞᱟᱣ ᱥᱩᱨ ᱠᱟᱛᱮᱧ ᱠᱟᱹᱢᱤ ᱠᱟᱭ ᱨᱮᱜᱮ᱾ ᱤᱱᱠᱟᱛᱮ ᱵᱟᱠᱷᱟᱡ ᱵᱟᱭ ᱫᱤᱥᱟᱹᱭᱟ᱾ ᱦᱮᱸᱫᱟᱭᱟ! ᱵᱤᱫᱷᱣᱟ, ᱵᱤᱫᱷᱣᱟ ᱰᱮᱯᱷᱟᱨ ᱵᱟᱞᱟ᱾ ᱥᱟᱞᱟ ᱤᱱᱟᱹ ᱛᱟᱭᱚᱢ ᱤᱱᱟᱹ ᱮᱴᱟᱜ ᱨᱤᱧ ᱫᱩᱲᱩᱵ ᱟᱠᱟᱱᱟ, ᱚᱱᱟ ᱨᱳᱰ ᱵᱟᱝ ᱤᱫᱤ ᱠᱟᱛᱮ ᱤᱧᱟᱹᱜ ᱱᱚᱰᱮ ᱯᱞᱮᱴ ᱱᱚᱢᱵᱚᱨ ᱯᱮ ᱛᱟᱹᱠᱤᱡ ᱠᱮᱜᱼᱟ᱾ ᱦᱮᱸ? ᱵᱤᱫᱷᱣᱟ ᱫᱚ ᱤᱧᱟᱹᱜ ᱫᱚᱧ ᱴᱟᱸᱰᱟᱣ ᱟᱠᱟᱫ ᱫᱚᱭᱟ, ᱪᱮᱫ ᱭᱟ ᱤᱧᱟᱹᱜ ᱞᱟᱹᱴᱩ ᱵᱤᱨᱤᱡ ᱯᱮ ᱵᱟᱫ ᱟᱠᱟᱜᱼᱟ? ᱟᱪᱪᱷᱟ, ᱮᱭᱟ, ᱤᱧ ᱫᱚ ᱪᱤᱞᱤ ᱠᱟᱱᱟ? ᱦᱮᱸ? ᱢᱮᱫ ᱫᱚ ᱚᱠᱟᱨᱮ ᱢᱮᱱᱟᱜ ᱛᱟᱢᱟ? ᱮᱱᱟᱱ ᱠᱷᱚᱱ ᱦᱚᱦᱚᱣᱟᱢ ᱠᱟᱱᱟ᱾ ᱳ ᱵᱟᱵᱟ, ᱱᱩᱜᱼᱩ ᱱᱩᱭ ᱟᱰᱮ ᱟᱰᱮ ᱠᱩᱲᱤ ᱜᱤᱫᱽᱨᱟᱹᱣᱟᱜ ᱛᱟᱹᱯᱤᱥ ᱠᱟᱱᱟ᱾ ᱮ ᱵᱟᱵᱟ, ᱤᱧ ᱫᱚᱧ ᱢᱮᱱᱫᱟ ᱦᱟᱭᱵᱟ ᱵᱟᱞᱟ ᱠᱚ ᱴᱷᱚᱠᱚᱨ ᱠᱤᱫᱤᱧᱟ᱾ ᱦᱳᱭ᱾ ᱦᱮᱸ? ᱟᱫᱚ ᱟᱪᱪᱷᱟ, ᱚᱱᱟ ᱫᱚ ᱞᱩᱛᱩᱨ ᱢᱮᱱᱟᱜ ᱛᱟᱢᱟ ᱥᱮ ᱵᱟᱝᱟ? ᱮᱭᱟ, ᱤᱧ ᱫᱚᱢ ᱨᱚᱲ ᱦᱚᱪᱚᱭᱮᱫᱤᱧ ᱠᱟᱱ, ᱪᱮᱫ ᱦᱚᱸ ᱵᱟᱢ ᱨᱚᱲᱮᱫ ᱠᱟᱱ᱾ ᱮᱱᱟ ᱞᱩᱛᱩᱨ ᱫᱚ ᱵᱟᱹᱱᱩᱜ ᱛᱤᱧᱟ᱾ ᱛᱚᱵᱮ? ᱵᱷᱩᱜᱟᱹᱜ ᱥᱩᱢᱩᱝ ᱜᱮᱭᱟ᱾ ᱚᱱᱟᱛᱮ ᱮᱴᱟᱜ ᱥᱮᱫ ᱪᱚᱧᱪᱚᱲ ᱮᱱᱟ ᱟᱢᱟᱜ ᱨᱚᱲ ᱫᱚ᱾ ᱮᱱᱟ, ᱮᱸᱜᱟ ᱢᱮ ᱵᱟᱹᱭ ᱵᱟᱹᱭ ᱛᱮ ᱫᱩᱞᱟᱹᱲ ᱛᱮ ᱦᱚᱦᱚ ᱫᱚᱢ ᱪᱤᱠᱟᱹᱭᱮᱱᱟ? ᱟᱫᱚ ᱮᱭᱟ, ᱢᱚᱡᱽ ᱛᱮ ᱦᱚᱸ ᱢᱟ ᱵᱟᱢ ᱟᱸᱡᱚᱢᱮᱫ ᱠᱟᱱᱟ᱾ ᱟᱫᱚ ᱵᱟᱹᱧ ᱢᱮᱛᱟᱢᱟ᱾ ᱟᱞᱚᱢ ᱨᱟᱹᱜᱤ ᱦᱚᱪᱚᱧᱟ ᱥᱟᱞᱟ ᱛᱚᱨᱢᱟᱭ ᱠᱮ ᱵᱮᱴᱤ᱾ ᱪᱮᱫ? ᱛᱚᱵᱮ ᱡᱚᱢ ᱦᱚᱪᱚ ᱢᱮᱭᱟ ᱞᱟᱝ ᱡᱩᱴᱤᱡ ᱡᱩᱴᱤᱡ᱾ ᱮᱱᱟ, ᱤᱧ ᱫᱚ ᱵᱮᱪᱟᱨᱟ ᱢᱚᱡᱽ ᱚᱠᱚᱡ ᱨᱟᱱᱤᱧ ᱫᱚᱠᱟᱱᱮᱫ ᱠᱟᱱᱟ, ᱪᱮᱠᱟᱭᱮᱫ ᱠᱟᱹᱱᱟᱹᱧ, ᱟᱨ ᱟᱢ ᱫᱚ ᱪᱮᱫ? ᱟᱢ ᱫᱚ ᱦᱮᱡ ᱠᱟᱛᱮ ᱱᱟᱜᱼᱟ ᱱᱟᱠᱟᱢ, ᱱᱟᱜᱼᱟ ᱱᱟᱠᱟᱢ ᱫᱷᱟᱠᱟ ᱜᱚᱫ ᱠᱟᱹᱫᱤᱧᱟ᱾ ᱮ, ᱫᱷᱟᱠᱟ ᱠᱟᱛᱮᱧ ᱪᱮᱠᱟ ᱢᱮᱭᱟ? ᱮ, ᱟᱢᱟᱜ ᱨᱚᱲ ᱦᱚᱸ ᱵᱟᱢ ᱟᱸᱡᱚᱢᱮᱜᱼᱟ᱾ ᱟᱪᱪᱷᱟ, ᱢᱤᱫ ᱠᱟᱛᱷᱟ ᱞᱟᱹᱭᱟᱹᱧ ᱢᱮ᱾ ᱦᱳᱭ, ᱞᱟᱹᱭ᱾ ᱟᱢ ᱫᱚ ᱪᱮᱫ ᱠᱚ ᱨᱟᱱᱮᱢ ᱫᱚᱠᱟᱱᱮᱜᱼᱟ? ᱦᱮᱸ? ᱪᱮᱫ? ᱨᱟᱱ ᱪᱮᱫ ᱠᱚ ᱧᱟᱢᱚᱜ ᱠᱟᱱᱟ? ᱨᱟᱱ ᱫᱚ ᱪᱮᱫ ᱠᱚ ᱧᱟᱢᱚᱜ ᱠᱟᱱᱟ? ᱢᱟᱱᱮ ᱡᱟᱸᱪ ᱢᱮᱭᱟ ᱛᱚᱵᱮ ᱛᱚ᱾ ᱦᱮᱸ? ᱡᱟᱸᱪ ᱦᱩᱭᱩᱜᱼᱟ ᱛᱚᱵᱮ ᱛᱚ, ᱟᱨ ᱵᱟᱝᱠᱷᱟᱱ ᱪᱮᱫ ᱥᱤᱫᱷᱟᱹ ᱵᱤᱱᱟᱹ ᱡᱟᱸᱪ ᱛᱮᱫᱚ ᱥᱮᱛᱟᱜ ᱤᱡ ᱞᱮ ᱮᱢᱟ ᱠᱚᱣᱟ᱾ ᱮᱭᱟ, ᱤᱧ ᱫᱚ ᱨᱟᱱ ᱵᱟᱹᱧ ᱡᱟᱹᱨᱩᱲᱚᱜ ᱠᱟᱱᱟ, ᱤᱫᱤᱭᱟᱹᱧ᱾ ᱦᱮᱸ? ᱮᱱᱟ ᱟᱢ ᱵᱟᱝ, ᱟᱢ ᱜᱚᱜᱚ ᱡᱟᱹᱨᱩᱲᱟᱭ ᱠᱟᱱᱟ ᱛᱚ? ᱦᱳᱭ᱾ ᱦᱳᱭ, ᱟᱫᱚ ᱟᱢ ᱜᱚᱜᱚᱣᱟᱜ ᱢᱟᱭᱟᱝ ᱟᱨ ᱟᱢᱟᱜ ᱢᱟ ᱢᱤᱫ ᱫᱚ᱾ ᱪᱮᱫ? ᱟᱢᱤᱧ ᱡᱟᱸᱪ ᱞᱮᱢ ᱠᱷᱟᱡ ᱜᱮ ᱱᱟᱦᱟᱜ ᱟᱢ ᱜᱚᱜᱚᱣᱟᱜ ᱤᱧ ᱵᱩᱡᱷᱟᱹᱣ ᱛᱟᱭᱟ᱾ ᱟᱪᱪᱷᱟ᱾ ᱦᱳᱭ᱾ ᱚᱠᱟ ᱞᱮᱠᱟᱱ ᱰᱟᱠᱴᱚᱨ ᱱᱚᱝᱠᱟᱱ ᱰᱟᱠᱴᱚᱨ? ᱚᱲᱟᱜ ᱨᱮᱦᱚᱸ ᱠᱚ ᱨᱩᱣᱟᱹᱜᱼᱟ, ᱟᱨ ᱚᱠᱚᱭ ᱦᱚᱲᱮᱢ ᱦᱤᱡᱩᱜᱼᱟ ᱰᱟᱠᱴᱚᱨ ᱴᱷᱮᱱ ᱩᱱᱤ ᱡᱟᱸᱪ ᱢᱮᱭᱟ᱾ ᱵᱤᱡᱚᱭ ᱜᱩᱨᱩ ᱴᱷᱮᱱ ᱪᱟᱞᱟᱜ ᱟᱨ ᱟᱢ ᱟᱜᱚᱨᱵᱟᱹᱛᱤᱢ ᱡᱮᱨᱮᱫ ᱟᱨ ᱟᱢ ᱜᱚᱜᱚ ᱦᱚᱸᱠᱚ ᱧᱮᱞ ᱛᱟᱭᱟ ᱵᱚᱞᱮ, ᱦᱮᱸ? ᱟᱨ ᱤᱧ ᱫᱚ ᱵᱟᱹᱧ ᱡᱟᱸᱪ ᱫᱟᱲᱮ ᱛᱟᱭᱟ ᱵᱚᱞᱮ, ᱟᱢ᱾ ᱮᱭᱟ, ᱥᱟᱹᱨᱤ ᱥᱟᱹᱨᱤ ᱞᱟᱹᱭ ᱢᱮᱥᱮ᱾ ᱦᱮᱸ? ᱤᱧᱮᱢ ᱡᱟᱸᱪᱤᱧᱟ ᱟᱨ ᱤᱧ ᱜᱚᱜᱚᱣᱟᱜ ᱠᱟᱨᱚᱱᱮᱢ ᱧᱟᱢ ᱛᱟᱭᱟ? ᱛᱚᱵᱮ ᱵᱟᱹᱧ ᱧᱟᱢ ᱛᱟᱭᱟ, ᱪᱮᱫ? ᱥᱟᱹᱨᱤ ᱜᱮᱢ ᱧᱟᱢ ᱛᱟᱭᱟ? ᱛᱚᱵᱮ? ᱟᱪᱪᱷᱟ, ᱢᱟᱥᱮ ᱛᱚᱵᱮ ᱡᱟᱸᱪ ᱞᱮᱜᱟᱧ ᱢᱮ᱾ ᱠᱟᱨᱚᱱ ᱵᱟᱝᱠᱷᱟᱱ ᱫᱚ ᱪᱮᱫ ᱚᱱᱟ ᱯᱷᱳᱱ ᱱᱚᱢᱵᱚᱨᱤᱧ ᱧᱟᱢ ᱛᱟᱭᱟ ᱟᱢ ᱜᱚᱜᱚᱣᱟᱜ ᱫᱚ? ᱪᱮᱫᱟᱜ ᱭᱟ ᱢᱤᱛᱟᱹᱧ ᱠᱟᱱᱟ ᱵᱚᱞᱮ ᱤᱧ ᱜᱚᱜᱚᱣᱟᱜ ᱮᱢ ᱧᱟᱢ ᱛᱟᱭᱟ? ᱦᱳᱭ, ᱠᱟᱹᱴᱤᱡ ᱤᱧ ᱩᱰᱩᱠ ᱞᱮᱜᱮ, ᱦᱳᱭ᱾ ᱦᱳᱭ᱾ ᱡᱚᱦᱟᱨ, ᱵᱩ ᱪᱩᱸᱰᱟᱹ, ᱵᱩᱛᱟᱹᱨ ᱵᱩ, ᱛᱩᱠᱩᱲ ᱠᱟᱹᱞᱤ, ᱵᱚᱜᱚ ᱠᱟᱹᱞᱤ, ᱫᱩᱸᱫᱩ ᱯᱟᱨᱵᱚᱛᱤ, ᱢᱟ ᱛᱚᱵᱮ ᱢᱮᱱᱟᱜ ᱯᱮᱭᱟ, ᱵᱟᱹᱱᱩᱜ ᱯᱮᱭᱟ, ᱪᱮᱛᱟᱱ ᱞᱟᱛᱟᱨ ᱵᱷᱤᱛᱤᱨ ᱜᱚᱴᱟ ᱯᱷᱩᱥ᱾ ᱡᱮᱢᱚᱱ ᱥᱮᱥᱚᱜ ᱛᱤᱧ᱾ ᱤᱧ ᱫᱚ ᱭᱟ, ᱚᱠᱚᱭᱟᱜ ᱤᱧᱟᱹᱜ ᱡᱷᱚᱞᱟ ᱨᱮᱫᱚ ᱥᱮᱛᱟ ᱠᱚ ᱤᱡ ᱟᱠᱟᱜᱼᱟ, ᱦᱮᱸ? ᱱᱚᱣᱟ ᱟᱲᱮ ᱢᱮ, ᱱᱚᱣᱟ ᱟᱲᱮ ᱢᱮ, ᱱᱚᱣᱟ ᱟᱲᱮ ᱢᱮ᱾ ᱟᱨ ᱱᱚᱣᱟ ᱢᱤᱫᱴᱟᱝ ᱴᱷᱩᱵᱟᱹ ᱫᱚ ᱵᱟᱹᱱᱩᱜᱼᱟ᱾ ᱟᱪᱪᱷᱟ, ᱴᱷᱤᱠ ᱜᱮᱭᱟ᱾ ᱱᱚᱛᱮ ᱢᱮ, ᱱᱚᱛᱮ ᱢᱮ᱾ ᱟᱞᱚᱢ ᱥᱩᱨᱩᱜ, ᱟᱞᱚᱢ ᱥᱩᱨᱩᱜ᱾ ᱟᱹᱰᱤ ᱟᱹᱰᱤ ᱜᱤᱫᱽᱨᱟᱹ ᱱᱟᱠᱚ ᱡᱚᱱᱚᱢ ᱟᱠᱟᱫᱮᱭᱟ᱾ ᱦᱳᱭ, ᱢᱟ᱾ ᱳ, ᱦᱤᱡᱩᱜ, ᱦᱤᱡᱩᱜ, ᱱᱩ ᱦᱤᱡᱩᱜ, ᱪᱚ ᱢᱮᱱᱟᱜ ᱠᱚᱣᱟ, ᱪᱚ, ᱪᱚ᱾ ᱞᱟᱦᱟᱨᱮ ᱰᱟᱠᱛᱚᱨ ᱫᱚ ᱥᱟᱹᱨᱤᱱᱟᱜ ᱜᱤᱫᱽᱨᱟᱹ ᱵᱩᱞᱟᱹᱣ ᱠᱟᱛᱮ ᱥᱩᱭᱤ ᱢᱮ, ᱵᱟᱠᱷᱟᱡ ᱠᱚ ᱟᱹᱣᱨᱤ ᱠᱷᱚᱡ ᱠᱚ ᱨᱟᱜᱟ᱾ ᱨᱟᱜ ᱵᱟᱝ ᱠᱟᱛᱮ ᱞᱟᱹᱭᱟᱢ ᱠᱟᱹᱱᱟᱹᱧ, ᱟᱨᱦᱚᱸ ᱯᱮᱱᱴ ᱨᱮ ᱡᱷᱟᱨ ᱡᱷᱟᱨᱮ ᱫᱟᱜᱟ᱾ ᱱᱚᱛᱮ, ᱱᱚᱛᱮ ᱢᱮᱱᱚ, ᱚᱠᱚᱭ ᱱᱟᱠᱚ ᱴᱷᱚᱱᱚ ᱱᱚᱱᱚ ᱠᱮᱫᱮᱭᱟ ᱱᱟ? ᱚᱠᱚᱭ ᱱᱟᱠᱚ ᱯᱮᱦᱟᱲ ᱯᱮᱯᱮᱲ ᱠᱮᱫᱮᱭᱚ? ᱦᱮᱡ ᱱᱟ ᱱᱚᱛᱮ ᱢᱮ᱾ ᱚᱱᱟ ᱫᱚ ᱤᱧ ᱨᱮᱱ ᱵᱚᱸᱜᱟᱧ ᱧᱩᱢᱮᱫ ᱠᱚᱣᱟ, ᱟᱢ ᱫᱚ ᱡᱟᱦᱟᱱᱟᱜ ᱤᱧ ᱢᱮᱛᱟᱢ ᱠᱟᱱᱟ? ᱯᱮᱦᱟᱲ ᱯᱮ- ᱮ, ᱪᱤᱠᱟᱹᱭᱮᱫᱤᱧᱟᱢ? ᱤᱧᱟᱹᱜ ᱵᱩᱡᱷᱟᱹᱣ ᱫᱚ ᱵᱟᱭ ᱧᱟᱢᱮᱫ ᱠᱟᱱ ᱫᱚ᱾ ᱠᱩᱲᱤ ᱜᱤᱫᱽᱨᱟᱹ ᱪᱤᱠᱟᱹᱭᱮᱫᱮᱭᱟ, ᱢᱟ ᱟᱪᱪᱷᱟ᱾ ᱮᱱᱟ ᱱᱚᱰᱮ ᱢᱮ, ᱡᱟᱸᱪ ᱢᱮᱭᱟ᱾ ᱤᱧ ᱨᱮᱱ ᱮᱭᱟ, ᱵᱟᱨᱭᱟ ᱴᱷᱩᱵᱟᱹ ᱫᱚ ᱱᱮ ᱦᱚᱲᱟᱜ ᱨᱮᱠᱚ ᱵᱷᱚᱨᱟᱣᱟ᱾ ᱦᱚ, ᱦᱚ, ᱱᱮ ᱦᱚᱲᱟᱜ ᱨᱮ ᱵᱷᱚᱨᱟᱣ ᱠᱟᱛᱮ ᱦᱟᱹᱱᱤᱭᱟᱜ ᱨᱤᱧ ᱵᱷᱚᱨᱟᱣᱟ᱾ ᱳᱭ ᱰᱟᱠᱴᱚᱨ, ᱥᱟᱹᱨᱤ ᱢᱟ ᱢᱟᱥᱮ ᱰᱟᱠᱴᱚᱨᱮᱢ ᱞᱟᱹᱭᱮᱫ ᱠᱟᱱᱟ᱾ ᱴᱷᱩᱵᱟᱹ ᱫᱚ ᱚᱠᱟᱭᱮᱱᱟ? ᱟᱱᱟ, ᱟᱱᱟ, ᱟᱱᱟ᱾ ᱱᱚᱛᱮ ᱢᱮ, ᱱᱚᱛᱮ ᱢᱮ, ᱱᱚᱛᱮ ᱢᱮ᱾ ᱠᱟᱞᱟᱱᱤ ᱢᱮ ᱠᱚᱢ ᱧᱚᱜ ᱱᱟ᱾ ᱮᱱᱟ ᱱᱚᱛᱮ ᱢᱮ᱾ ᱚᱱᱟ ᱫᱚ ᱵᱟᱹᱧ ᱞᱟᱴᱷᱟ ᱛᱚ᱾ ᱵᱟᱢ ᱞᱟᱴᱷᱟ, ᱵᱟᱢ ᱞᱟᱴᱷᱟ᱾ ᱢᱚᱴᱟ ᱢᱚᱴᱟ ᱥᱟᱦᱮᱸᱫ ᱢᱮ, ᱢᱚᱴᱟ ᱢᱚᱴᱟ ᱥᱟᱦᱮᱸᱫ ᱢᱮ᱾ ᱟᱞᱚᱢ ᱯᱩᱲᱜᱟ, ᱵᱟᱠᱷᱟᱡ ᱜᱟᱯᱟ ᱫᱤᱱ ᱢᱟᱱ ᱠᱩᱲᱦᱟᱹᱭᱟ᱾ ᱠᱩᱲᱤ ᱜᱤᱫᱽᱨᱟᱹ ᱠᱚ ᱜᱚᱥᱤᱡ ᱫᱟ ᱩᱠᱩ ᱩᱠᱩ ᱛᱮ, ᱚᱱᱟ ᱛᱮᱜᱮ ᱫᱤᱱ ᱢᱟᱱ ᱠᱩᱲᱦᱟᱹᱭᱮᱫ ᱠᱟᱱᱟ ᱥᱟᱹᱨᱤ᱾ ᱦᱚᱨ ᱰᱟᱦᱟᱨ ᱦᱚᱸ ᱵᱟᱢ ᱧᱮᱞ ᱧᱟᱢᱟ, ᱚᱱᱟ ᱛᱮᱜᱮ ᱡᱟᱫᱟ ᱮᱠᱥᱤᱰᱮᱱᱴ ᱦᱩᱭᱩᱜ ᱠᱟᱱᱟ᱾ ᱠᱩᱲᱤ ᱜᱤᱫᱽᱨᱟᱹ ᱵᱟᱠᱚ ᱵᱩᱡᱽ ᱫᱟᱲᱮᱭᱟᱜ ᱠᱟᱱᱟ ᱵᱟᱝ, ᱠᱷᱟᱹᱞᱤ ᱢᱩᱞᱟᱹ ᱯᱮ ᱡᱚᱢ ᱫᱟ ᱚᱱᱟᱛᱮ᱾ ᱢᱟᱱᱟ᱾ ᱦᱤᱢᱟᱹᱭ! ᱳᱭ! ᱚᱠᱟ ᱞᱮᱠᱟ ᱰᱟᱠᱛᱚᱨ? ᱮ, ᱵᱮᱨᱮᱫ ᱢᱮ! ᱠᱟᱨᱚᱱ ᱢᱮᱱᱟᱜ ᱛᱟᱭᱟ ᱥᱮ ᱪᱮᱫ? ᱦᱟᱱᱮ ᱟᱡ ᱜᱮ ᱰᱟᱠᱛᱚᱨ ᱠᱟᱱᱟᱭ, ᱟᱡ ᱜᱮ ᱠᱟᱨᱚᱱ ᱠᱟᱱᱟᱭ᱾ ᱮ, ᱳᱭ! ᱢᱟ ᱫᱚ ᱱᱩᱭ ᱫᱚᱧ ᱪᱤᱠᱟᱹᱭᱮᱭᱟ? ᱪᱮᱫ ᱦᱚᱸ ᱵᱟᱹᱱᱩᱜᱼᱟ ᱤᱧ ᱴᱷᱮᱱ᱾ ᱟᱫᱚ ᱚᱠᱟ ᱞᱮᱠᱟᱧ ᱵᱟᱧᱪᱟᱣᱮᱭᱟ? ᱦᱤᱸᱫᱟᱹᱭ! ᱟᱨᱮ ᱵᱟᱯᱨᱮ, ᱟᱨ ᱱᱩᱭ ᱴᱷᱮᱱ ᱫᱚ ᱟᱞᱚᱯᱮ ᱦᱮᱡ ᱵᱟᱲᱟᱜᱼᱟ᱾ ᱦᱟᱯᱮ ᱵᱟᱝ ᱫᱚᱧ ᱫᱟᱹᱲᱟ, ᱵᱟᱝ ᱫᱚ ᱱᱩᱭ ᱜᱤᱧ ᱦᱚᱦᱚᱣᱟᱭᱟ᱾ ᱦᱤᱸᱫᱟᱹᱭ! ᱪᱮᱫ ᱪᱤᱠᱟᱹᱭᱮᱱᱟ? ᱦᱳᱭ, ᱪᱮᱫ ᱪᱤᱠᱟᱹᱭᱮᱱᱟ? ᱮᱭᱟ, ᱤᱧ ᱵᱟᱝ ᱠᱟᱨᱚᱱ ᱠᱟᱛᱮ ᱟᱢᱮᱢ ᱠᱟᱨᱚᱱ ᱟᱠᱟᱱᱟ? ᱫᱩᱨ ᱥᱟᱞᱟ, ᱤᱧ ᱢᱟ ᱩᱰᱟᱹᱜ ᱜᱟᱹᱰᱤ ᱨᱮᱱ ᱰᱟᱭᱵᱚᱨ ᱵᱮᱰᱚ ᱟᱠᱟᱱᱟ᱾ ᱮᱱᱟ ᱰᱟᱭᱵᱚᱨ ᱢᱟᱧ ᱰᱟᱭᱵᱚᱨ ᱠᱟᱱᱟ, ᱟᱢ ᱫᱚ ᱛᱟᱭᱚᱢ ᱨᱮᱢ ᱫᱩᱲᱩᱵ ᱟᱠᱟᱱᱟ, ᱢᱟ ᱴᱟᱹᱝᱠᱤ ᱯᱚᱥᱟᱜ ᱱᱟᱞᱟᱝ ᱧᱩᱨ ᱟᱱᱟ᱾ ᱟᱫᱚ? ᱮᱱᱟ ᱩᱱᱟᱹᱜ ᱰᱷᱮᱨ ᱠᱟᱨᱚᱱ ᱢᱮᱱᱟᱜ ᱛᱟᱢᱟ, ᱟᱫᱚ ᱵᱟᱹᱧ, ᱤᱧ ᱫᱚ ᱡᱷᱟᱴᱠᱟ ᱵᱟᱝ ᱞᱟᱜᱟᱣᱟᱹᱧᱟ᱾ ᱟᱫᱚ ᱪᱟᱵᱟᱭᱮᱱ ᱛᱤᱧᱟᱹ᱾ ᱪᱤᱞᱤ ᱟᱭᱳ ᱦᱚᱲ ᱠᱟᱱᱟ, ᱚᱠᱟ ᱞᱮᱠᱟᱱᱟ ᱠᱚ ᱡᱚᱱᱚᱢ ᱠᱮᱫ ᱢᱮᱭᱟ ᱱᱟ? ᱮᱱᱟ ᱠᱷᱟᱹᱞᱤ ᱱᱚᱣᱟ ᱴᱷᱩᱵᱟᱹᱧ ᱡᱟᱜ ᱠᱮᱫᱟ, ᱟᱫᱚ ᱤᱧ ᱨᱮᱫᱚ ᱵᱟᱝ ᱦᱮᱡ ᱮᱱᱟ᱾ ᱦᱮᱸ᱾ ᱦᱮᱡ ᱠᱮᱫᱟ, ᱪᱷᱚᱰᱟᱣ ᱠᱟᱛᱮ ᱟᱨᱦᱚᱸ ᱟᱢ ᱨᱮ ᱥᱮᱱ ᱮᱱᱟ᱾ ᱪᱮᱫᱟᱜ? ᱟᱢ ᱢᱟᱢᱟ ᱛᱟᱠᱚ ᱚᱲᱟᱜ ᱠᱟᱱᱟ, ᱚᱸᱰᱮ ᱟᱢᱟᱜ ᱦᱚᱲᱢᱚ ᱫᱚ ᱠᱟᱨᱚᱱᱟᱜ ᱨᱳᱜᱽᱞᱟ ᱪᱮᱫᱟᱜ ᱪᱟᱞᱟᱜᱼᱟ? ᱪᱮᱫᱟᱜ ᱮ ᱠᱩᱞᱤ ᱠᱟᱱᱟ? ᱮᱱᱟ ᱟᱢᱟᱜ ᱠᱟᱨᱚᱱ ᱢᱮᱱᱟᱜᱼᱟ ᱟᱭᱢᱟ ᱰᱷᱮᱨ᱾ ᱛᱤᱱᱟᱹᱜ? 5 ᱵᱚᱨᱟ, 5 ᱵᱚᱨᱟ, ᱤᱧ ᱫᱚ ᱜᱩᱦᱩᱢ ᱞᱮᱠᱟᱧ ᱞᱟᱹᱭᱮᱫ ᱠᱟᱱ᱾ ᱢᱟᱞᱮᱨᱤᱭᱟ ᱢᱮᱱᱟᱜᱼᱟ, ᱢᱟᱞᱮᱨᱤᱭᱟ᱾ ᱮᱱᱟ ᱩᱥᱟᱹᱨᱟ ᱜᱤᱛᱤᱡ ᱜᱚᱫᱚᱜ ᱢᱮ, ᱩᱥᱟᱹᱨᱟ ᱟᱨᱦᱚᱸ ᱮᱴᱟᱜ ᱠᱚᱠᱚ ᱦᱤᱡᱩᱜᱼᱟ ᱥᱮ᱾ ᱤᱧ ᱫᱚ ᱵᱟᱹᱧ ᱜᱤᱛᱤᱡᱼᱟ, ᱵᱟᱭ ᱥᱩᱭᱩᱜᱼᱟ᱾ ᱵᱟᱢ ᱥᱩᱭᱩᱜᱼᱟ? ᱵᱟᱝ᱾ ᱟᱢ ᱜᱚᱜᱚ, ᱟᱢᱮ ᱥᱩᱭ ᱞᱮᱠᱷᱟᱱ ᱜᱮ ᱟᱡ ᱜᱚᱜᱚ ᱱᱟᱦᱟᱜ ᱟᱢᱮ ᱵᱮᱥᱚᱜᱼᱟ, ᱩᱱᱤ ᱵᱮᱥᱚᱜᱼᱟ, ᱵᱟᱲᱟᱭ? ᱤᱧ ᱫᱚ ᱵᱟᱹᱧ ᱠᱩᱥᱤᱭᱟᱜᱼᱟ, ᱞᱟᱹᱭᱟᱫ ᱢᱮᱭᱟᱹᱧ ᱛᱚ, ᱠᱟᱜᱚᱡᱽ, ᱚᱱᱟ ᱨᱟᱱ ᱜᱮ ᱤᱢᱟᱹᱧ ᱢᱮ᱾ ᱤᱧ ᱫᱚ ᱟᱹᱰᱤ ᱡᱳᱨᱤᱧ ᱵᱚᱛᱚᱨᱚᱜᱼᱟ ᱥᱩᱭ ᱫᱚ᱾ ᱟᱪᱪᱷᱟ, ᱤᱧ ᱮᱢᱟᱢᱟ, ᱮᱢᱟᱢᱟᱹᱧ᱾ ᱢᱟᱲᱟᱝ ᱤᱧ ᱠᱩᱞᱤᱭᱮᱭᱟ, ᱰᱟᱺᱜᱩᱣᱟᱹ ᱜᱮᱭᱟ ᱥᱮ ᱪᱤᱠᱟ ᱜᱮᱭᱟ, ᱟᱨ ᱵᱟᱝᱠᱷᱟᱱ ᱱᱩᱭ ᱜᱤᱧ ᱤᱭᱟᱹᱭᱮᱭᱟ, ᱮᱱᱛᱮᱧ ᱵᱟᱹᱦᱩ ᱠᱩᱲᱤᱭᱮᱭᱟ᱾ ᱵᱟᱝᱟ, ᱱᱩᱭ ᱴᱷᱮᱡ ᱜᱤᱧ ᱡᱟᱶᱟᱭ ᱩᱛᱟᱹᱨᱚᱜᱼᱟ ᱤᱧ ᱫᱚ᱾ ᱟᱪᱪᱷᱟ, ᱟᱢᱟᱜ ᱧᱩᱛᱩᱢ ᱞᱟᱹᱭ ᱛᱟᱢ ᱢᱟᱲᱟᱝ᱾ ᱤᱧᱟᱜ ᱧᱩᱛᱩᱢ? ᱦᱳᱭ᱾ ᱞᱟᱦᱟ ᱨᱮᱢᱟ ᱵᱟᱢ ᱠᱩᱞᱤ ᱞᱤᱫᱤᱧ ᱫᱚ᱾ ᱞᱟᱦᱟ ᱨᱮᱫᱚ ᱱᱟᱜ ᱮᱱᱛᱮ ᱚᱱᱮ ᱮᱴᱟᱜᱟᱜ ᱞᱟᱝ ᱠᱟᱹᱢᱤ ᱠᱟᱱ, ᱦᱟᱱᱮᱧ ᱡᱟᱸᱪᱮᱫ ᱢᱮ᱾ ᱦᱳᱭ, ᱟᱫᱚ ᱢᱟᱲᱟᱝ ᱞᱟᱦᱟ ᱨᱮᱫᱚ ᱛᱚ ᱧᱩᱛᱩᱢ ᱫᱚᱠᱚ ᱚᱞᱟ, ᱢᱟᱲᱟᱝ ᱠᱚ ᱵᱤᱥ ᱠᱚᱣᱟ, ᱤᱱᱟᱹ ᱛᱟᱭᱚᱢ ᱫᱟᱨᱮ ᱨᱮᱠᱚ ᱛᱤᱭᱟᱹᱜ ᱛᱤᱭᱳᱜᱟ ᱧᱩᱛᱩᱢ ᱫᱚ᱾ ᱛᱚᱵᱮ? ᱟᱪᱪᱷᱟ, ᱤᱧᱟᱹᱜ ᱧᱩᱛᱩᱢ ᱮᱢ ᱞᱟᱹᱭ᱾ ᱦᱳᱭ᱾ ᱤᱧᱟᱹᱜ ᱧᱩᱛᱩᱢ ᱫᱚ ᱡᱷᱟᱞᱢᱩᱲᱤ᱾ ᱮ ᱵᱟᱵᱟ, ᱡᱷᱟᱞᱢᱩᱲᱤ? ᱦᱮᱸᱫᱟᱭᱟ, ᱱᱩᱭᱟᱜ ᱧᱩᱛᱩᱢ ᱛᱮᱫᱚ ᱥᱟᱱᱟᱢ ᱫᱤᱠᱩ ᱠᱚ ᱱᱟᱥᱛᱟᱜ ᱠᱟᱱᱟ ᱥᱮ ᱪᱮᱫ, ᱦᱮᱸ? ᱚᱠᱟ ᱞᱮᱠᱟ? ᱡᱷᱟᱞᱢᱩᱲᱤ ᱫᱚ ᱵᱟᱝ, ᱡᱷᱚᱞᱢᱩᱞᱤ, ᱵᱩᱡᱷᱟᱹᱣ? ᱳ ᱵᱟᱵᱟ, ᱡᱷᱚᱞ ᱜᱮᱛᱟᱭᱟ᱾ ᱵᱟᱠᱚ ᱥᱟᱯᱷᱟ ᱟᱠᱟᱜᱼᱟ ᱧᱩᱛᱩᱢ, ᱩᱱᱤ ᱫᱚ ᱧᱩᱛᱩᱢ ᱦᱚᱸ ᱡᱷᱚᱞ ᱜᱮᱛᱟᱭᱟ᱾ ᱦᱚᱲ ᱫᱚ ᱥᱟᱹᱲᱤᱢ ᱠᱚ, ᱚᱲᱟᱜ ᱠᱚ ᱡᱷᱚᱞ ᱜᱮᱛᱟᱭᱟ, ᱱᱩᱭᱟᱜ ᱧᱩᱛᱩᱢ ᱡᱷᱚᱞ ᱜᱮᱛᱟᱭᱟ᱾ ᱦᱮᱸᱫᱟᱭᱟ, ᱦᱮᱸᱫᱟ, ᱪᱮᱫᱟᱭᱟ ᱵᱟᱠᱚ ᱪᱷᱚᱸᱪᱮᱫ ᱛᱟᱭᱟ ᱭᱟ? ᱱᱚᱝᱠᱟ ᱫᱚ ᱵᱟᱠᱚ ᱥᱟᱯᱷᱟᱭ ᱛᱟᱢᱟ ᱧᱩᱛᱩᱢ ᱠᱚᱫᱚ᱾ ᱟᱪᱪᱷᱟ, ᱞᱟᱹᱭ ᱢᱮᱥᱮ, ᱦᱮᱸ᱾ ᱪᱮᱫ ᱢᱮᱱ ᱥᱟᱱᱟᱭᱮᱫ ᱢᱮᱭᱟ ᱩᱥᱟᱹᱨᱟ, ᱵᱟᱠᱷᱟᱡ ᱤᱧ ᱫᱩᱧ ᱢᱟᱲᱟᱝᱚᱜ ᱠᱟᱱᱟ ᱚᱲᱟᱜ ᱥᱮᱫ᱾ ᱪᱟᱞᱟᱜ ᱟᱢ? ᱦᱳᱭ᱾ ᱟᱞᱚᱢ ᱪᱟᱞᱟᱜᱼᱟ, ᱟᱞᱚᱢ ᱪᱟᱞᱟᱜᱼᱟ᱾ ᱛᱤᱱᱟᱹᱜ ᱠᱤᱥᱟᱹᱬ ᱚᱲᱟᱜ ᱨᱮᱱ ᱠᱩᱲᱤ ᱠᱟᱱ ᱪᱚ, ᱜᱚᱴᱟ ᱫᱷᱟᱲᱟ ᱵᱮᱪᱟᱨᱟ ᱜᱮᱡᱮᱨ ᱯᱚᱭᱥᱟᱭ ᱟᱠᱟᱣ ᱟᱹᱜᱩ ᱠᱟᱜᱼᱟ᱾ ᱮᱭᱟ, ᱢᱩᱠᱷᱤᱭᱟᱹ ᱨᱮᱱ ᱠᱩᱲᱤ ᱛᱷᱚᱨᱮ ᱵᱟᱝ ᱠᱟᱱᱟ᱾ ᱮᱠᱮᱱ ᱚᱱᱟ 5 ᱴᱟᱠᱟ, 5 ᱴᱟᱠᱟ ᱜᱮᱡᱮᱨ ᱟᱹᱜᱩ, ᱜᱮᱡᱮᱨ ᱯᱚᱭᱥᱟᱢ ᱟᱠᱟᱣ ᱟᱠᱟᱜᱼᱟ᱾ ᱟᱢᱟᱜ ᱚᱱᱟ ᱤᱭᱟᱹ ᱫᱚ ᱵᱟᱹᱱᱩᱜᱼᱟ, ᱯᱚᱥ? ᱦᱮᱸ? ᱟᱫᱚ ᱪᱮᱫ ᱪᱤᱠᱟᱹᱜ ᱠᱟᱱᱟ ᱟᱢᱟᱜ ᱫᱚ? ᱤᱧᱟᱹᱜ ᱫᱚ ᱪᱮᱫ ᱪᱤᱠᱟᱹᱜ ᱠᱟᱱᱟ? ᱚᱸᱰᱮ ᱜᱟᱹᱭᱮ ᱪᱤᱠᱟᱹᱣ ᱟᱠᱟᱫ ᱛᱤᱧᱟᱹ, ᱚᱱᱟᱧ ᱵᱚᱱᱫ ᱠᱟᱜᱼᱟ᱾ ᱠᱩᱞᱤ ᱠᱟᱱᱟ ᱪᱮᱫ ᱪᱤᱠᱟᱹᱜ ᱠᱟᱱᱟ, ᱟᱫᱚ ᱵᱟᱹᱧ ᱞᱟᱹᱭᱟ, ᱵᱮᱪᱟᱨᱟ ᱡᱚ ᱫᱩᱠ ᱦᱩᱭ ᱠᱟᱱᱟ, ᱚᱱᱟᱜᱤᱧ ᱞᱟᱹᱭᱟ᱾ ᱮᱱᱟ᱾ ᱦᱳᱭ᱾ ᱤᱧ ᱫᱚ ᱥᱤᱫᱷᱟᱹ ᱥᱤᱫᱷᱤ ᱠᱟᱛᱷᱟ ᱠᱟᱱ ᱛᱤᱧᱟᱹ᱾ ᱪᱮᱫ? ᱤᱧ ᱫᱚ ᱟᱢ ᱴᱷᱮᱱ ᱡᱟᱶᱟᱭᱚᱜᱼᱟ᱾ ᱪᱮᱫ? ᱵᱟᱹᱲᱤᱡ ᱠᱤᱫᱟᱹᱧ? ᱥᱟᱱᱟᱢ ᱦᱚᱲᱟᱜ ᱢᱚᱪᱟ ᱠᱷᱚᱱ ᱱᱚᱝᱠᱟᱱ ᱠᱟᱛᱷᱟ ᱵᱟᱹᱧ ᱟᱸᱡᱚᱢ ᱟᱠᱟᱫᱟ᱾ ᱟᱢᱟᱜ ᱢᱚᱪᱟ ᱠᱷᱚᱱ ᱪᱤᱠᱟᱹᱛᱮ ᱱᱚᱝᱠᱟᱱ ᱠᱟᱛᱷᱟ ᱮᱱᱟ ᱵᱟᱵᱟ ᱦᱚᱲ ᱠᱚᱞᱮ ᱡᱟᱶᱟᱭᱚᱜᱼᱟ᱾ ᱡᱚᱠᱷᱚᱱ ᱟᱞᱮ ᱞᱮ ᱵᱟᱯᱞᱟᱜᱼᱟ, ᱛᱚᱵᱮ ᱱᱟᱹᱭᱦᱟᱹᱨ ᱫᱚ ᱪᱤᱞᱤ ᱠᱚ ᱦᱚᱦᱚ ᱞᱮᱭᱟ? ᱦᱮᱸ? ᱵᱟᱹᱦᱩ? ᱵᱟᱝᱟ᱾ ᱥᱮ ᱡᱟᱶᱟᱭ? ᱦᱳᱭ᱾ ᱡᱟᱶᱟᱭ ᱠᱚ ᱦᱚᱦᱚ ᱞᱮᱭᱟ᱾ ᱦᱳᱭ ᱱᱟ, ᱟᱫᱚᱞᱮ ᱡᱟᱶᱟᱭᱮᱱᱟ, ᱚᱱᱟ ᱛᱮᱠᱚ ᱡᱟᱶᱟᱭᱟᱫ ᱞᱮᱭᱟ᱾ ᱦᱳᱭ᱾ ᱪᱤᱞᱤ ᱠᱟᱱ ᱱᱩᱭ ᱜᱤᱫᱽᱨᱟᱹ ᱵᱟ, ᱟᱞᱚᱢ ᱨᱟᱸᱜᱟᱣ ᱦᱚᱪᱚᱧᱟ, ᱦᱟᱛᱞᱟ ᱨᱮ ᱤᱥᱤᱱ ᱠᱟᱛᱮ ᱞᱟᱝ ᱠᱚᱴᱚᱡ ᱡᱚᱢ ᱜᱚᱜ ᱠᱟᱢᱟ᱾ ᱛᱚᱵᱮ, ᱮ ᱱᱟ, ᱤᱧ ᱫᱚ ᱥᱟᱹᱨᱤ ᱥᱟᱹᱨᱤ ᱟᱢᱤᱧ ᱠᱩᱥᱤᱭᱟᱢ ᱠᱟᱱ ᱫᱚ᱾ ᱥᱟᱹᱨᱤ? ᱦᱳᱭ᱾ ᱟᱪᱪᱷᱟ, ᱚᱠᱟ ᱠᱚᱨᱮᱢ ᱠᱩᱥᱤᱭᱟᱹᱧ ᱠᱟᱱᱟ? ᱚᱠᱟ ᱞᱮᱠᱟᱧ ᱠᱩᱥᱤᱭᱟᱢ ᱠᱟᱱᱟ? ᱦᱳᱭ᱾ ᱚᱱᱟ ᱠᱩᱥᱤ ᱦᱚᱸ ᱵᱟᱭ ᱵᱟᱰᱟᱭᱟ, ᱚᱱᱟ ᱟᱱᱟᱠᱟ ᱠᱚ ᱠᱩᱥᱤᱭᱟᱠᱚᱣᱟ᱾ ᱦᱮᱸ? ᱠᱩᱥᱤ ᱦᱚᱸ ᱵᱟᱭ ᱵᱟᱰᱟᱭᱟ᱾ ᱱᱩᱭ ᱫᱚ ᱥᱟᱹᱨᱤ ᱠᱷᱟᱹᱞᱤ ᱠᱷᱟᱹᱞᱤ ᱠᱚᱲᱟ ᱠᱷᱟᱹᱛᱤᱨ ᱛᱮ ᱯᱟᱹᱥᱤ ᱮ ᱵᱟᱰᱟᱭᱟ᱾ ᱟᱪᱪᱷᱟ, ᱟᱪᱪᱷᱟ, ᱥᱟᱹᱨᱤ ᱥᱟᱹᱨᱤ ᱞᱟᱹᱭ ᱜᱚᱫ ᱟᱹᱧ ᱢᱮᱥᱮ᱾ ᱦᱳᱭ, ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ᱾ ᱫᱮᱱ ᱚᱱᱟ ᱡᱚᱱᱰᱨᱟ ᱨᱟᱯᱟᱜ ᱤᱢᱟᱹᱧ ᱢᱮ᱾ ᱱᱚᱣᱟ ᱦᱚᱸ ᱤᱥᱤᱱ ᱜᱮᱭᱟ ᱡᱟᱹᱱᱤᱡ᱾ ᱟᱸᱡᱚᱢ ᱢᱮ, ᱦᱳᱭ᱾ ᱪᱤᱞᱤᱭᱟ ᱢᱤᱫᱴᱮᱡ ᱢᱮᱫ ᱛᱮᱜᱮ ᱵᱮᱸᱜᱮᱫ ᱟᱠᱟᱜᱼᱟ᱾